ᱛᱮᱦᱮᱧ ᱫᱚ ᱢᱤᱫᱴᱟᱝ ᱦᱚᱥᱯᱤᱴᱟᱞ ᱦᱮᱡ ᱟᱠᱟᱱᱟ ᱦᱟᱸᱜ, ᱟᱵᱚ ᱧᱮᱞ ᱫᱟᱲᱮᱭᱟᱜ ᱠᱟᱱᱟ᱾ ᱱᱚᱣᱟ ᱫᱚ ᱟᱵᱚ ᱯᱚᱱᱰᱤᱛ ᱨᱚᱜᱷᱩᱱᱟᱛᱷ ᱢᱩᱨᱢᱩ ᱢᱮᱰᱤᱠᱮᱞ ᱠᱚᱞᱮᱡᱽ, ᱪᱚᱞᱚ ᱵᱚᱱ ᱫᱮᱠᱷᱟᱣ ᱧᱚᱜ ᱚᱠᱟ ᱡᱟᱭᱜᱟ ᱦᱮᱡ ᱟᱠᱟᱱᱟ᱾ ᱵᱚᱭᱦᱟ ᱯᱮ ᱧᱮᱞᱟ ᱡᱟ ᱱᱚᱰᱮ ᱱᱚᱜᱼᱚᱭ ᱯᱚᱱᱰᱤᱛ ᱨᱚᱜᱷᱩᱱᱟᱛᱷ ᱢᱩᱨᱢᱩ ᱢᱮᱰᱤᱠᱮᱞ ᱠᱚᱞᱮᱡᱽ 7 ᱯᱷᱞᱳᱨ, ᱱᱚᱜᱼᱚᱭ ᱧᱮᱞᱮᱫ ᱯᱮ ᱛᱤᱱᱟᱹᱜ ᱢᱟᱨᱟᱝᱟ᱾ ᱟᱫᱚ ᱱᱚᱰᱮ ᱜᱮ ᱱᱟᱦᱟᱜ ᱟᱵᱚ ᱮᱱᱴᱨᱤ ᱦᱟᱱᱟ ᱯᱟᱦᱴᱟ ᱨᱮ ᱢᱮᱱᱟᱜᱼᱟ, ᱦᱟᱸᱰᱮᱧ ᱫᱮᱠᱷᱟᱣ ᱧᱚᱜ ᱟᱯᱮ ᱠᱟᱱᱟ᱾ ᱱᱚᱰᱮ ᱵᱚ ᱵᱚᱞᱚᱱ ᱠᱟᱱᱟ ᱱᱚᱝᱠᱟ ᱛᱮ ᱱᱟᱦᱟᱜ᱾ ᱟᱨ ᱪᱮᱛᱟᱱ ᱵᱚ ᱪᱟᱞᱟᱜᱼᱟ ᱱᱟᱦᱟᱜ, ᱡᱟᱦᱟᱸ ᱜᱤᱫᱽᱨᱟᱹ ᱨᱩᱣᱟᱹ ᱧᱚᱜᱚᱜ ᱠᱟᱱ ᱛᱟᱦᱮᱸᱫ ᱦᱚᱞᱟ ᱢᱟᱦᱫᱮᱨ, ᱡᱟᱦᱟᱸ ᱚᱸᱰᱮ ᱜᱮ ᱟᱫᱚ ᱵᱚ ᱪᱟᱞᱟᱜᱼᱟ ᱱᱟᱦᱟᱜ᱾ ᱫᱮᱠᱷᱟᱣ ᱧᱚᱜ ᱟᱯᱮ ᱱᱟᱦᱟᱜ, ᱧᱮᱞ ᱛᱟᱵᱚᱱ ᱯᱮ ᱠᱚᱱᱴᱤᱱᱤᱭᱩ ᱱᱚᱝᱠᱟ ᱜᱮ᱾ ᱫᱮᱠᱷᱟᱣ ᱟᱯᱮ ᱠᱟᱱᱟ ᱱᱟᱦᱟᱜ, ᱱᱚᱜᱼᱚ ᱱᱚᱝᱠᱟ ᱱᱚᱜᱼᱚᱭ ᱞᱟᱭᱤᱱ ᱵᱟᱲᱟ ᱦᱩᱭ ᱠᱟᱱᱟ᱾ ᱱᱚᱛᱮ ᱦᱚᱸᱠᱚ ᱞᱟᱭᱤᱱ ᱟᱠᱟᱱ ᱛᱟᱵᱚᱱᱟ ᱱᱟᱦᱟᱜ, ᱱᱚᱜᱼᱚ ᱱᱚᱝᱠᱟ᱾ ᱧᱮᱞᱮᱫ ᱠᱚᱣᱟ ᱯᱮ᱾ ᱠᱷᱟᱹᱞᱤ ᱵᱟᱨᱤᱯᱟᱫᱟ ᱨᱮᱱᱟᱜ, ᱵᱟᱨᱤᱯᱟᱫᱟ ᱦᱚᱥᱯᱤᱴᱟᱞ ᱤᱧ ᱫᱮᱠᱷᱟᱣ ᱧᱚᱜ ᱟᱯᱮᱭᱟ ᱱᱟᱦᱟᱜ, ᱪᱮᱫ ᱞᱮᱠᱟ ᱱᱚᱰᱮ ᱫᱚ ᱠᱷᱟᱹᱞᱤ ᱜᱤᱫᱽᱨᱟᱹ ᱯᱮᱥᱮᱱᱴ ᱠᱚ ᱱᱚᱰᱮ ᱫᱚᱠᱚ ᱨᱟᱱᱮᱫ ᱠᱚᱣᱟ ᱱᱟᱦᱟᱜ᱾ ᱫᱮᱠᱷᱟᱣ ᱧᱚᱜ ᱟᱯᱮ ᱠᱟᱹᱱᱟᱹᱧ ᱱᱤᱛᱚᱜ, ᱱᱟᱥᱮᱱᱟᱜ ᱯᱮ ᱧᱮᱞ ᱛᱟᱵᱚᱱ ᱯᱮ ᱱᱚᱝᱠᱟ᱾ ᱵᱚᱭᱦᱟ ᱯᱮ ᱧᱮᱞᱟ, ᱚᱱᱮ ᱯᱮᱰᱤᱴᱨᱤᱠ ᱚᱞ ᱟᱠᱟᱱᱟ, ᱱᱚᱣᱟ ᱫᱚ ᱮᱠᱪᱩᱭᱮᱞᱤ ᱟᱣᱩᱴ ᱯᱮᱥᱮᱱᱴ ᱠᱟᱱᱟ ᱱᱟᱦᱟᱜ᱾ ᱟᱫᱚ ᱱᱚᱰᱮ ᱜᱮ ᱱᱟᱦᱟᱜ ᱟᱫᱚ ᱱᱚᱜᱼᱚ ᱱᱚᱝᱠᱟ ᱜᱤᱫᱽᱨᱟᱹ ᱦᱟᱱᱛᱮ ᱨᱮ ᱱᱚᱜᱼᱚ ᱱᱚᱝᱠᱟ ᱱᱟᱦᱟᱜ ᱫᱩᱲᱩᱵ ᱟᱠᱟᱱ ᱛᱟᱹᱞᱤᱧᱟ᱾ ᱮᱠᱪᱩᱭᱮᱞᱤ ᱦᱚᱞᱟ ᱢᱟᱦᱫᱮᱨ ᱡᱟᱦᱟᱸ ᱫᱚ ᱥᱚᱨᱫᱤ ᱠᱚ ᱟᱹᱰᱤ ᱜᱟᱱᱮ ᱥᱩᱜ ᱵᱟᱲᱟ ᱠᱮᱜᱼᱟ ᱥᱮ, ᱚᱱᱟᱛᱮ ᱟᱫᱚ ᱱᱚᱰᱮ ᱟᱹᱜᱩ ᱧᱚᱜ ᱦᱩᱭ ᱠᱟᱱᱟ᱾ ᱨᱟᱱ ᱟᱹᱜᱩ ᱞᱮᱱ ᱛᱟᱦᱮᱸᱫ ᱦᱚᱞᱟ ᱦᱚᱸ, ᱢᱮᱱᱠᱷᱟᱱ ᱫᱚ ᱠᱟᱹᱢᱤ ᱪᱮᱫ ᱞᱮᱠᱟ ᱵᱟᱭ ᱮᱢ ᱞᱮᱜᱼᱟ ᱰᱟᱠᱛᱚᱨᱟᱜ ᱨᱟᱱ ᱠᱚ᱾ ᱱᱚᱰᱮ ᱢᱮᱱᱮᱫ ᱦᱟᱯᱮ ᱵᱟᱡᱟᱨ ᱠᱚ ᱥᱮᱱ ᱪᱟᱞᱟᱣ ᱧᱚᱜ ᱠᱟᱛᱮᱫ ᱟᱹᱜᱩ ᱧᱚᱜ ᱦᱩᱭᱩᱜᱼᱟ ᱨᱟᱱ ᱠᱚ᱾ ᱴᱷᱤᱠ ᱜᱮᱭᱟ, ᱫᱮᱠᱷᱟᱣ ᱧᱚᱜ ᱟᱯᱮ ᱠᱟᱱᱟ ᱚᱠᱟ ᱠᱚᱨᱮ ᱪᱮᱫ ᱞᱮᱠᱟ ᱪᱮᱫ ᱠᱚ ᱱᱟᱦᱟᱜ ᱯᱮ ᱠᱟᱹᱴᱤ ᱛᱟᱵᱚᱱᱟ᱾ ᱟᱯᱮ ᱡᱩᱫᱤ ᱯᱮ ᱠᱟᱹᱴᱤ ᱠᱷᱟᱱ ᱱᱟᱦᱟᱜ ᱫᱮᱠᱷᱟᱣ ᱧᱚᱜ ᱟᱯᱮ ᱠᱟᱱᱟ᱾ ᱟᱨ ᱫᱚᱢᱮ ᱠᱚ ᱵᱷᱤᱲ ᱠᱟᱱᱟ ᱟᱹᱰᱤ ᱜᱟᱱ, ᱧᱮᱞ ᱧᱚᱜ ᱯᱮ ᱚᱱᱠᱟ᱾ ᱵᱚᱭᱦᱟ ᱯᱮ ᱧᱮᱞᱮᱫᱼᱟ, ᱚᱸᱰᱮ ᱫᱮᱠᱷᱟᱣ ᱧᱚᱜ ᱟᱯᱮ ᱠᱟᱹᱱᱟᱹᱧ᱾ ᱱᱚᱰᱮ ᱠᱚ ᱯᱚᱧᱡᱤᱠᱚᱨᱚᱱ ᱯᱮ ᱧᱮᱞᱮᱫᱼᱟ, ᱱᱚᱰᱮ ᱚᱞ ᱟᱠᱟᱱᱟ ᱟᱵᱚ᱾ ᱢᱤᱫᱴᱟᱝ ᱫᱚ ᱢᱤᱫ ᱯᱟᱦᱴᱟ ᱫᱚ ᱞᱮᱸᱜᱟ ᱯᱟᱦᱴᱟ ᱠᱚᱲᱟ, ᱞᱮᱸᱜᱟ ᱯᱟᱦᱴᱟ ᱠᱩᱲᱤ, ᱡᱚᱡᱚᱢ ᱯᱟᱦᱴᱟ ᱫᱚ ᱠᱚᱲᱟ, ᱡᱟᱦᱟᱸ ᱱᱚᱰᱮ ᱜᱤᱫᱽᱨᱟᱹ ᱠᱚ ᱟᱨ ᱡᱟᱦᱟᱸ ᱜᱮ ᱯᱮᱥᱮᱱᱴ ᱠᱚ ᱡᱟᱦᱟᱸᱭ ᱱᱚᱰᱮ ᱠᱚ ᱯᱚᱧᱡᱤᱠᱚᱨᱚᱱᱟ, ᱢᱤᱫᱴᱟᱝ ᱱᱚᱰᱮ ᱨᱮᱡᱤᱥᱴᱨᱮᱥᱚᱱ ᱦᱩᱭᱩᱜᱼᱟ᱾ ᱧᱮᱞ ᱠᱮᱫ ᱛᱟᱵᱚᱱᱟᱯᱮ, ᱚᱱᱟ ᱫᱚ ᱮᱠᱪᱩᱭᱮᱞᱤ ᱯᱷᱟᱥᱴ ᱯᱷᱞᱳᱨ ᱠᱟᱱᱟ ᱱᱟᱦᱟᱜ᱾ ᱧᱮᱞ ᱠᱮᱫᱼᱟ ᱯᱮ ᱱᱚᱜᱼᱚ ᱱᱚᱝᱠᱟ᱾ ᱱᱚᱣᱟ ᱠᱚᱨᱮ ᱟᱹᱰᱤᱜᱟᱱ ᱯᱮᱥᱮᱱᱴ ᱠᱚᱠᱚ ᱜᱤᱛᱤᱡ ᱟᱠᱟᱱᱟ, ᱵᱮᱰ ᱠᱚ ᱵᱟᱠᱚ ᱧᱟᱢ ᱟᱠᱟᱫᱼᱟ, ᱚᱱᱟᱛᱮ ᱱᱚᱣᱟ ᱫᱚᱠᱚ ᱥᱤᱥᱴᱮᱢᱮᱴᱤᱠ ᱱᱚᱜᱼᱚ ᱱᱚᱝᱠᱟ ᱠᱟᱱᱟ ᱱᱟᱦᱟᱜ᱾ ᱧᱮᱞ ᱠᱮᱫ ᱛᱟᱵᱚᱱᱟᱯᱮ᱾ ᱟᱨ ᱱᱚᱣᱟ ᱫᱚ ᱮᱠᱪᱩᱭᱮᱞᱤ 7 ᱯᱷᱞᱳᱨ ᱤᱭᱟᱹ ᱠᱟᱱᱟ ᱦᱟᱸᱜ᱾ ᱟᱨ ᱪᱮᱛᱟᱱ ᱫᱚᱯᱮ ᱧᱮᱞᱮᱫᱼᱟ ᱜᱟᱭᱱᱤᱠ᱾ ᱮᱠᱪᱩᱭᱮᱞᱤ ᱱᱚᱣᱟ ᱫᱚ ᱮᱠᱪᱩᱭᱮᱞᱤ ᱯᱨᱚᱥᱩᱛᱤ ᱵᱤᱵᱷᱟᱜᱽ ᱠᱟᱱᱟ ᱱᱟᱦᱟᱜ, ᱧᱮᱞ ᱧᱟᱢ ᱯᱮ ᱱᱚᱝᱠᱟ᱾ ᱟᱨ ᱚᱱᱟ ᱠᱚᱨᱮᱱ ᱚᱱᱠᱟ ᱜᱮ ᱟᱹᱰᱤᱜᱟᱱ ᱠᱚ ᱞᱟᱭᱤᱱ ᱠᱟᱱ ᱛᱟᱵᱚᱱᱟ ᱱᱟᱦᱟᱜ ᱟᱵᱚᱨᱮᱱ᱾ ᱱᱚᱣᱟ ᱫᱚ ᱦᱩᱭᱩᱜ ᱠᱟᱱᱟ ᱟᱵᱚ ᱠᱩᱲᱤ ᱜᱤᱫᱽᱨᱟᱹ ᱵᱟᱠᱷᱨᱟ ᱠᱚ ᱱᱚᱰᱮ ᱫᱚ᱾ ᱜᱟᱭᱱᱤ ᱰᱚᱠᱴᱚᱨ ᱪᱮᱫ ᱪᱚ ᱱᱚᱰᱮ ᱫᱚᱠᱚ ᱛᱟᱦᱮᱱᱟ, ᱵᱩᱡᱷᱟᱹᱣᱮᱫ ᱱᱚᱰᱮ ᱫᱚ᱾ ᱟᱹᱰᱤᱜᱟᱱ ᱠᱚ ᱞᱟᱭᱤᱱ ᱟᱠᱟᱱ ᱛᱟᱵᱚᱱᱟ ᱦᱚᱲ ᱠᱚᱢᱟ᱾ ᱛᱤᱨᱮ ᱰᱟᱠᱛᱚᱨ ᱠᱚ ᱦᱤᱡᱩᱜ ᱠᱟᱱᱟ ᱱᱟᱦᱟᱜ᱾ ᱟᱨ ᱡᱩᱫᱤ ᱡᱟᱦᱟᱸ ᱛᱤᱥᱚᱜ ᱯᱮ ᱦᱤᱡᱩᱜ ᱠᱷᱟᱱ ᱫᱚ ᱠᱩᱯᱚᱱ ᱚᱱᱟ ᱵᱷᱤᱛᱤᱨ ᱨᱮᱯᱮ ᱡᱚᱢᱟᱭᱟ, ᱵᱟᱠᱷᱟᱱ ᱱᱚᱰᱮ ᱱᱟᱦᱟᱜ ᱰᱤᱥᱯᱞᱮ ᱢᱮᱱᱟᱜᱼᱟ, ᱱᱚᱰᱮ ᱱᱟᱦᱟᱜ ᱟᱯᱮᱭᱟᱜ ᱱᱚᱢᱵᱚᱨ ᱦᱚᱦᱚᱭᱟᱠᱚ ᱟᱨ ᱯᱮ ᱵᱷᱤᱛᱤᱨ ᱯᱮ ᱵᱚᱞᱚᱱᱟ ᱱᱟᱦᱟᱜ᱾ ᱟᱫᱚ ᱱᱚᱜᱼᱚ ᱱᱚᱝᱠᱟ ᱠᱟᱛᱷᱟ᱾ ᱟᱫᱚ ᱵᱚᱭᱦᱟ ᱠᱚ ᱧᱮᱞ ᱠᱮᱜᱼᱟ ᱯᱮ, ᱟᱨ ᱡᱩᱫᱤ ᱟᱯᱮ ᱱᱤᱦᱟᱹᱛ ᱯᱮ ᱠᱩᱥᱤᱭᱟᱜ ᱠᱷᱟᱱ ᱱᱤᱦᱟᱹᱛᱤ ᱱᱚᱜᱼᱚ ᱱᱚᱝᱠᱟ᱾ ᱟᱞᱮ ᱨᱮᱱ ᱢᱟ ᱡᱟᱦᱟᱸ ᱠᱚ ᱫᱩᱠ ᱛᱮᱠᱚ ᱫᱩᱲᱩᱵ ᱟᱠᱟᱱᱟ, ᱛᱤᱨᱮ ᱰᱟᱠᱛᱚᱨ ᱦᱤᱡᱩᱜᱼᱟ, ᱛᱤᱨᱮ ᱫᱚ ᱵᱟᱝ᱾ ᱱᱚᱜᱼᱚ ᱱᱚᱝᱠᱟ᱾ ᱡᱟᱦᱟᱸ ᱱᱚᱜᱼᱚ ᱱᱚᱝᱠᱟ ᱛᱮᱜᱮ ᱦᱚᱲ ᱫᱚᱠᱚ ᱦᱤᱡᱩᱜ ᱥᱮᱱᱚᱜᱼᱟ᱾ ᱟᱨ ᱞᱤᱯᱷᱴ ᱦᱚᱸ ᱢᱮᱱᱟᱜ ᱜᱮᱭᱟ, ᱢᱮᱱᱠᱷᱟᱱ ᱫᱚ ᱱᱚᱰᱮ ᱡᱚᱜ ᱡᱷᱟᱲ ᱠᱚ ᱱᱚᱜᱼᱚ ᱱᱚᱝᱠᱟ᱾ ᱟᱨ ᱛᱤᱱᱟᱹᱜ ᱥᱟᱯᱷᱟ ᱥᱩᱛᱨᱟᱹ ᱥᱮ ᱵᱟᱝ, ᱟᱯᱮ ᱱᱤᱦᱟᱹᱛᱤ ᱧᱮᱞ ᱠᱟᱛᱮᱫ ᱯᱮ ᱠᱚᱢᱮᱱᱴ ᱫᱟᱲᱮᱭᱟᱜ ᱛᱟᱵᱚᱱᱟ᱾ ᱡᱟᱦᱟᱸ ᱱᱚᱰᱮ ᱢᱤᱫ ᱦᱚᱲ ᱱᱚᱰᱮ ᱡᱚᱜ ᱮ ᱪᱷᱩᱴᱟᱹᱣ ᱟᱠᱟᱱᱟ ᱱᱟᱦᱟᱜ, ᱧᱮᱞᱮᱫ ᱛᱟᱵᱚᱱᱟᱯᱮ᱾ ᱱᱚᱣᱟ ᱫᱚ ᱮᱠᱪᱩᱭᱮᱞᱤ ᱟᱹᱰᱤ ᱱᱟᱯᱟᱭ ᱜᱮ᱾ ᱱᱚᱜᱼᱚ ᱱᱚᱝᱠᱟ ᱡᱚᱜ ᱮ ᱪᱷᱩᱴᱟᱹᱣ ᱟᱠᱟᱱ ᱛᱟᱵᱚᱱᱟ, ᱱᱚᱜᱼᱚᱭ ᱯᱮ ᱧᱮᱞᱮᱫᱼᱟ, ᱱᱤᱴ ᱮᱱᱰ ᱠᱞᱤᱱ᱾ ᱚᱵᱚᱥᱥᱳᱭ ᱵᱮᱥ ᱜᱮᱭᱟ, ᱚᱱᱠᱟ ᱪᱮᱫ ᱦᱚᱸ ᱠᱷᱟᱨᱟᱯ ᱫᱚ ᱵᱟᱝ, ᱟᱹᱰᱤ ᱱᱟᱯᱟᱭ ᱜᱮ᱾ ᱟᱹᱞᱤᱧ ᱞᱤᱧ ᱧᱮᱞ ᱵᱟᱲᱟᱭᱮᱫ ᱜᱮᱭᱟ ᱱᱚᱜᱼᱚ ᱱᱚᱝᱠᱟ᱾ ᱟᱨ ᱴᱷᱤᱠ ᱜᱮᱭᱟ, ᱩᱴᱷᱟᱹᱣ ᱞᱤᱧ ᱫᱮᱠᱷᱟᱣ ᱧᱚᱜ ᱟᱯᱮ ᱠᱟᱱᱟ ᱱᱟᱦᱟᱜ ᱟᱹᱞᱤᱧ ᱱᱟᱦᱟᱜ᱾ ᱱᱚᱣᱟ ᱟᱫᱚ ᱮᱠᱪᱩᱭᱮᱞᱤ ᱜᱨᱟᱣᱩᱱᱰ ᱯᱷᱞᱳᱨ ᱠᱟᱱᱟ, ᱯᱷᱟᱥᱴ ᱯᱷᱞᱳᱨ ᱪᱟᱞᱟᱣ ᱞᱮᱱ ᱛᱟᱦᱮᱸᱫ᱾ ᱚᱱᱟ ᱯᱨᱚᱥᱛᱷᱟᱱᱚ ᱮᱠ ᱥᱟᱭᱤᱰ ᱚᱞ ᱟᱠᱟᱱ, ᱚᱱᱠᱟ ᱛᱮᱯᱮ ᱩᱰᱩᱠᱚᱜᱼᱟ ᱚᱱᱟ ᱫᱚ᱾ ᱧᱮᱞᱮᱫᱼᱟ ᱯᱮ ᱡᱟᱦᱟᱸ ᱱᱚᱜᱼᱚ ᱱᱚᱝᱠᱟ᱾ ᱟᱨ ᱡᱩᱫᱤ ᱚᱠᱚᱭ ᱯᱮ ᱦᱤᱡᱩᱜ ᱠᱷᱟᱱ ᱫᱚ ᱱᱚᱣᱟ ᱯᱟᱦᱴᱟ ᱯᱮ ᱧᱮᱞᱮᱫᱼᱟ, ᱢᱟᱱᱮ ᱫᱟᱜ ᱡᱚᱝ ᱠᱚ, ᱨᱟᱪᱟ ᱡᱚᱝ ᱠᱚ, ᱟᱯᱮ ᱯᱮ ᱦᱮᱡ ᱠᱟᱛᱮ ᱱᱚᱰᱮ ᱯᱮ ᱠᱚᱨᱟᱣ ᱫᱟᱲᱮᱭᱟᱜ ᱛᱟᱵᱚᱱᱟ᱾ ᱱᱚᱜᱼᱚ ᱱᱚᱝᱠᱟ ᱱᱚᱜᱼᱚᱭ ᱯᱮ ᱧᱮᱞᱮᱫ ᱛᱟᱵᱚᱱᱟ᱾ ᱱᱚᱜᱼᱚ ᱱᱚᱰᱮ ᱱᱚᱣᱟ ᱦᱩᱭᱩᱜ ᱠᱟᱱᱟ ᱟᱵᱚ ᱞᱮᱴᱨᱤᱱ ᱵᱟᱛᱷᱨᱩᱢ ᱠᱚ ᱢᱮᱱᱟᱜᱼᱟ ᱱᱚᱰᱮ, ᱛᱩᱯᱩᱱ ᱠᱚ᱾ ᱱᱚᱰᱮ 2 ᱴᱟᱠᱟ ᱥᱮ ᱪᱮᱫ ᱞᱮᱠᱟᱱᱟᱜ, ᱡᱟᱦᱳ, ᱚᱱᱟᱜᱤᱧ ᱢᱮᱱᱮᱫᱼᱟ᱾ ᱱᱚᱰᱮ ᱟᱯᱮ ᱯᱮ, ᱱᱚᱰᱮ ᱯᱮ ᱨᱟᱪᱟ ᱠᱚ, ᱫᱟᱜ ᱠᱚ ᱡᱚᱛᱚ ᱯᱮ ᱠᱚᱨᱟᱣ ᱫᱟᱲᱮᱭᱟᱜ ᱛᱟᱵᱚᱱᱟ ᱱᱚᱜᱼᱚ ᱱᱚᱝᱠᱟ᱾ ᱟᱨ ᱱᱚᱜᱼᱚᱭ ᱯᱮ ᱧᱮᱞᱮᱜᱼᱟ, 7 ᱯᱷᱞᱳᱨ ᱦᱚᱥᱯᱤᱴᱟᱞ ᱠᱟᱱᱟ ᱱᱚᱣᱟ ᱫᱚ, PRM, ᱟᱵᱚ ᱯᱚᱱᱰᱤᱛ ᱨᱚᱜᱷᱩᱱᱟᱛᱷ ᱢᱩᱨᱢᱩ ᱢᱮᱰᱤᱠᱮᱞ ᱠᱚᱞᱮᱡᱽ ᱠᱟᱱᱟ ᱱᱚᱣᱟ ᱫᱚ, ᱵᱟᱲᱟᱭ ᱫᱟᱲᱮᱭᱟᱜ ᱠᱟᱱ ᱜᱮᱭᱟ ᱯᱮ᱾ ᱟᱨ ᱱᱚᱝᱠᱟ ᱟᱹᱰᱤᱜᱟᱱ ᱦᱚᱲ ᱠᱚ ᱫᱩᱲᱩᱵ ᱟᱠᱟᱱ ᱛᱟᱵᱚᱱᱟ᱾ ᱱᱚᱜᱼᱚᱭ ᱱᱚᱛᱮ ᱨᱮ ᱥᱤᱞᱤᱱᱰᱟᱨ ᱨᱮᱱᱟᱜ ᱱᱚᱛᱮ ᱨᱮ ᱮᱵᱮᱞᱮᱵᱚᱞ ᱢᱮᱱᱟᱜᱼᱟ᱾ ᱟᱨ ᱪᱮᱫ ᱞᱤᱧ ᱫᱮᱠᱷᱟᱣ ᱟᱯᱮ, ᱱᱚᱛᱮ ᱨᱮ ᱫᱟᱜ ᱠᱚᱨᱮ ᱠᱤᱪᱷᱩ ᱵᱮᱵᱚᱥᱛᱷᱟ ᱢᱮᱱᱟᱜ ᱜᱮᱭᱟ᱾ ᱱᱚᱜᱼᱚᱭ ᱯᱮ ᱧᱮᱞᱮᱫ ᱜᱮᱭᱟ, ᱠᱩᱲᱤ ᱠᱚᱠᱚ ᱞᱟᱭᱤᱱ ᱟᱠᱟᱱᱟ ᱟᱹᱰᱤᱜᱟᱱ᱾ ᱟᱨ ᱪᱮᱫ ᱞᱤᱧ ᱫᱮᱠᱷᱟᱣ ᱟᱯᱮᱭᱟ, ᱟᱯᱮ ᱧᱮᱞ ᱛᱟᱵᱚᱱ ᱯᱮ ᱱᱚᱜᱼᱚ ᱱᱚᱝᱠᱟ ᱜᱮ᱾ ᱟᱨ ᱟᱵᱚ ᱱᱚᱣᱟ PRM Pandit Raghunath Murmu medical college ᱱᱟᱦᱟᱜ ᱱᱚᱜᱼᱚ ᱱᱚᱝᱠᱟ ᱱᱚᱰᱮᱱᱟᱜ ᱥᱤᱪᱩᱭᱮᱥᱚᱱ ᱟᱨ ᱚᱱᱟ ᱥᱟᱶᱛᱮ ᱪᱮᱫ ᱞᱮᱠᱟ ᱠᱚ ᱥᱤᱥᱴᱮᱢᱮᱴᱤᱠ ᱟᱠᱟᱫ ᱛᱟᱵᱚᱱᱟ, ᱟᱯᱮ ᱯᱮ ᱧᱮᱞ ᱫᱟᱲᱮᱭᱟᱜ ᱠᱟᱱ ᱜᱮᱭᱟ ᱱᱚᱜᱼᱚ ᱱᱚᱝᱠᱟ᱾ ᱵᱚᱭᱦᱟ ᱯᱮ ᱧᱮᱞᱟ ᱱᱚᱜᱼᱚ ᱱᱚᱝᱠᱟ, ᱱᱚᱜᱼᱚᱭ ᱛᱚᱨᱟ ᱥᱠᱨᱤᱱ ᱨᱮ ᱩᱰᱩᱠᱚᱜ ᱠᱟᱱᱟ ᱱᱟᱦᱟᱜ ᱟᱞᱮᱭᱟᱜ ᱱᱟᱦᱟᱜ, ᱱᱚᱣᱟ 4001 ᱠᱟᱱᱟ, ᱟᱞᱮᱭᱟᱜ ᱫᱚ 4002 ᱠᱟᱱᱟ᱾ ᱱᱚᱰᱮ ᱱᱟᱦᱟᱜ ᱱᱤᱛᱚᱜ ᱵᱚᱞᱚᱱᱟ ᱱᱟᱦᱟᱜ, ᱱᱚᱰᱮ ᱞᱮ ᱵᱚᱞᱚᱱᱟ, ᱵᱷᱤᱛᱤᱨ ᱨᱮ ᱵᱷᱟᱹᱜᱤ ᱦᱩᱭᱩᱜ ᱠᱟᱱᱟ ᱱᱟᱦᱟᱜ᱾ ᱟᱨ ᱱᱚᱝᱠᱟ ᱦᱚᱲ ᱠᱚ ᱞᱟᱭᱤᱱ ᱟᱠᱟᱱᱟ, ᱟᱹᱰᱤ ᱜᱟᱱ ᱯᱮ ᱧᱮᱞ ᱧᱟᱢ ᱠᱚ ᱛᱟᱵᱚᱱᱟ᱾ ᱟᱨ ᱪᱮᱫ ᱞᱮᱠᱟ ᱯᱮ ᱵᱩᱡᱷᱟᱹᱣᱟ, ᱱᱤᱦᱟᱹᱛ ᱟᱯᱮ ᱞᱟᱭᱤᱠ, ᱥᱮᱭᱟᱨ, ᱥᱟᱵᱥᱠᱨᱟᱭᱤᱵ ᱟᱞᱚ ᱯᱮ ᱦᱤᱲᱤᱧ ᱛᱟᱵᱚᱱᱟ, ᱤᱱᱟᱹᱠᱷᱟᱱ ᱟᱨ ᱚᱱᱠᱟ ᱵᱮᱥ ᱵᱮᱥ ᱵᱷᱤᱰᱤᱭᱳ ᱧᱮᱞ ᱜᱮᱭᱟ᱾ ᱛᱚᱵᱮ ᱠᱷᱟᱱ ᱪᱮᱫ ᱞᱮᱠᱟ ᱯᱮ ᱵᱩᱡᱷᱟᱹᱣᱟ, ᱱᱤᱦᱟᱹᱛ ᱟᱯᱮ ᱠᱚᱢᱮᱱᱴ ᱫᱚ ᱟᱞᱚ ᱯᱮ ᱦᱤᱲᱤᱧ ᱛᱟᱵᱚᱱᱟ ᱱᱟᱦᱟᱜ᱾